ᱡᱮᱢᱚᱱ ᱥᱟᱹᱨᱤᱜᱮ ᱟᱹᱰᱤ ᱩᱭᱦᱟᱹᱨ ᱨᱮᱱᱟᱜ ᱠᱟᱛᱷᱟ ᱠᱟᱱᱟ᱾ ᱦᱳᱭ᱾ ᱡᱚᱠᱷᱚᱱ ᱦᱩᱰᱤᱧ ᱦᱩᱰᱤᱧ ᱤᱧ ᱛᱟᱦᱮᱸ ᱠᱟᱱᱟ, ᱦᱮᱸ, ᱦᱮᱸ᱾ ᱤᱧᱟᱹᱜ ᱵᱚᱪᱷᱚᱨ 7 ᱵᱚᱭᱚᱥ ᱛᱤᱧ, ᱩᱱ ᱚᱠᱛᱚ ᱨᱮ ᱟᱨ ᱪᱮᱫ, ᱥᱮᱛᱟᱜ ᱥᱤᱥᱤᱨ ᱢᱮᱱᱛᱮ ᱢᱤᱫᱴᱮᱱ ᱠᱮᱥᱮᱴ ᱛᱟᱦᱮᱸ ᱠᱟᱱᱟ, ᱚᱱᱟ ᱫᱚ ᱵᱟᱵᱟ ᱛᱟᱠᱚ ᱠᱚ ᱠᱚᱨᱟᱣ ᱞᱮᱫᱟ᱾ ᱠᱚᱨᱟᱣ ᱞᱮᱫᱟ, ᱦᱮᱸ, ᱦᱮᱸ᱾ ᱚᱱᱟᱨᱮ ᱵᱟᱨᱭᱟ ᱥᱤᱝᱜᱟᱨ ᱠᱤᱱ ᱛᱟᱦᱮᱸ ᱠᱟᱱᱟ, ᱥᱮᱨᱮᱧ ᱠᱤᱱ᱾ ᱥᱮᱨᱢᱟ ᱥᱚᱨᱮᱱ, ᱥᱩᱱᱫᱚᱨᱤ ᱴᱩᱰᱩ᱾ ᱟᱪᱪᱷᱟ᱾ ᱥᱮᱨᱮᱧ ᱫᱚ ᱛᱟᱦᱮᱸ ᱠᱟᱱᱟ ᱚᱠᱚᱭᱟ ᱫᱷᱤᱨᱤ ᱫᱤᱱ ᱯᱮ ᱪᱟᱯᱟᱫᱟ᱾ ᱟᱨᱚ ᱟᱭᱢᱟ ᱚᱱᱟ ᱠᱮᱥᱮᱴ ᱨᱮ ᱥᱮᱨᱮᱧ ᱛᱟᱦᱮᱸ ᱠᱟᱱᱟ᱾ ᱛᱟᱦᱮᱸ ᱠᱟᱱᱟ, ᱟᱪᱪᱷᱟ, ᱟᱪᱪᱷᱟ᱾ ᱛᱚ ᱤᱧ ᱫᱚ ᱩᱱᱠᱤᱱᱟᱜ ᱠᱚᱱᱴᱷᱚ ᱥᱚᱨ ᱥᱮ ᱩᱱᱠᱤᱱᱟᱜ ᱥᱮᱨᱮᱧ ᱠᱚ ᱟᱹᱰᱤ ᱡᱳᱨᱤᱧ ᱯᱷᱳᱞᱳᱭᱮᱫ ᱛᱟᱦᱮᱸᱫ᱾ ᱟᱪᱪᱷᱟ, ᱟᱪᱪᱷᱟ᱾ ᱟᱨ ᱢᱮᱱᱟᱜ ᱟᱠᱟᱫ ᱠᱚᱣᱟ ᱡᱮᱢᱚᱱ ᱟᱵᱚ ᱵᱟᱝᱜᱟᱞᱤ ᱡᱚᱜᱚᱛ ᱠᱚᱨᱮ, ᱟᱪᱪᱷᱟ, ᱟᱪᱪᱷᱟ, ᱞᱚᱛᱟ ᱢᱚᱝᱜᱮᱥᱠᱚᱨ, ᱦᱮᱸ, ᱦᱮᱸ᱾ ᱥᱮ ᱟᱨᱚ ᱵᱟᱝᱞᱟᱫᱮᱥ ᱨᱮ ᱡᱮᱢᱚᱱ ᱤᱱᱫᱨᱚ ᱠᱤᱥᱳᱨ, ᱟᱪᱪᱷᱟ, ᱨᱩᱱᱟ ᱞᱟᱭᱞᱟ, ᱦᱮᱸ, ᱱᱩᱠᱩ ᱠᱚᱣᱟᱜ, ᱥᱮ ᱟᱨᱚ ᱠᱤᱪᱷᱩ ᱚᱱᱠᱟ ᱟᱵᱚᱨᱮᱱ ᱠᱨᱤᱥᱱᱚ ᱜᱳᱯᱟᱞ ᱵᱟᱣᱩᱞ ᱠᱚ, ᱟᱪᱪᱷᱟ, ᱟᱪᱪᱷᱟ, ᱱᱩᱠᱩ ᱠᱚᱣᱟᱜ ᱥᱮᱨᱮᱧ ᱠᱚ ᱥᱮ ᱩᱱᱠᱩ ᱠᱚᱣᱟᱜ ᱜᱚᱞᱟ ᱠᱚ, ᱚᱱᱟ ᱠᱚ ᱯᱷᱳᱞᱳᱭᱮᱫ᱾